ᱰᱟᱹᱱ ᱵᱚᱸᱜᱟ ᱫᱚ ᱪᱤᱞᱤ ᱠᱟᱱᱟ ᱠᱚ? ᱟᱯᱮ ᱟᱹᱛᱩ ᱨᱮ ᱡᱟᱦᱮᱨ ᱟᱭᱳ ᱯᱨᱚᱛᱤᱥᱴᱷᱟᱭ ᱦᱩᱭᱩᱜ ᱛᱟᱯᱮᱭᱟ᱾ ᱱᱚᱣᱟ ᱫᱚ ᱡᱟᱦᱮᱨ ᱛᱷᱟᱱ ᱯᱨᱚᱛᱤᱥᱴᱷᱟ ᱛᱷᱟᱱ ᱛᱮᱜᱮ ᱟᱭᱳᱭ ᱯᱨᱚᱛᱤᱥᱴᱷᱟᱜᱼᱟ᱾ ᱟᱨ ᱢᱩᱪᱟᱹᱫ ᱨᱮ ᱥᱤᱢᱟᱹ ᱥᱟᱹᱲᱮ ᱨᱩᱯ ᱨᱮ ᱰᱟᱹᱱ ᱡᱩᱜᱤᱱ ᱛᱤᱱᱟᱹᱜ ᱵᱟᱹᱲᱤᱡ ᱵᱚᱸᱜᱟ ᱚᱱᱛᱮ ᱠᱚ ᱵᱚᱫᱷᱟᱜ ᱠᱟᱱᱟ᱾ ᱡᱮᱢᱚᱱ ᱟᱞᱚ ᱢᱮᱱᱟᱜᱼᱟ, ᱧᱩᱛ ᱢᱮᱱᱟᱜᱼᱟ᱾ ᱧᱩᱛ ᱫᱚ ᱡᱩᱞ ᱵᱟᱝ ᱦᱩᱭᱩᱜᱼᱟ, ᱟᱡ ᱛᱮᱜᱮ ᱟᱞᱚ ᱤᱬᱤᱡ ᱞᱮᱱᱠᱷᱟᱱ ᱧᱩᱛ ᱡᱩᱞ᱾ ᱟᱞᱚ ᱫᱚ ᱦᱩᱭᱩᱜ ᱠᱟᱱᱟ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱡᱟᱦᱮᱨ ᱛᱷᱟᱱ ᱦᱩᱭᱩᱜ ᱠᱟᱱᱟ ᱟᱞᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱜᱚᱢᱠᱮ, ᱟᱵᱮᱱ ᱦᱚᱸ ᱡᱚᱦᱟᱨ ᱜᱮ᱾ ᱠᱩᱠᱞᱤ ᱫᱚ ᱵᱟᱨᱭᱟ ᱠᱩᱠᱞᱤ ᱦᱮᱱᱟᱜ ᱛᱟᱹᱞᱤᱧᱟ᱾ ᱤᱧᱟᱹᱜ ᱧᱩᱛᱩᱢ ᱫᱚ ᱵᱤᱡᱚᱭ ᱥᱚᱨᱮᱱ᱾ ᱟᱹᱞᱤᱧᱟᱜ ᱧᱩᱛᱩᱢ ᱫᱚ ᱚᱵᱤᱱᱟᱥ ᱥᱚᱨᱮᱱ᱾ ᱛᱚ, ᱯᱩᱭᱞᱩ ᱠᱩᱠᱞᱤ ᱫᱚ ᱦᱩᱭᱩᱜ ᱠᱟᱱᱟ, ᱰᱟᱹᱱ ᱵᱚᱸᱜᱟ ᱫᱚ ᱪᱤᱞᱤ ᱠᱟᱱᱟ ᱠᱚ? ᱟᱪᱪᱷᱟ, ᱞᱟᱹᱭ ᱩᱛᱟᱹᱨᱟᱹᱧ ᱥᱮ ᱟᱢ, ᱵᱟᱱᱟᱨ ᱜᱮ ᱞᱟᱹᱭ ᱛᱟᱢ, ᱛᱟᱨᱯᱚᱨ᱾ ᱟᱪᱪᱷᱟ, ᱛᱟᱨᱯᱚᱨᱮ ᱱᱤᱭᱟᱹ ᱠᱩᱠᱞᱤ ᱫᱚ ᱮᱭ ᱠᱟᱨᱚᱱ ᱛᱮ ᱦᱩᱭᱩᱜ ᱠᱟᱱ ᱛᱟᱹᱞᱤᱧᱟ, ᱟᱛᱩ ᱨᱮ ᱰᱟᱹᱱ ᱵᱚᱸᱜᱟ ᱟᱹᱰᱤ ᱜᱮᱠᱚ ᱱᱟᱦᱟᱪᱟᱨᱮᱫ ᱞᱮᱭᱟ, ᱥᱮ ᱱᱟᱲᱟ ᱯᱮᱲᱟ ᱞᱮ ᱧᱟᱢ ᱮᱫᱟ᱾ ᱱᱚᱜᱼᱚᱭ ᱦᱟᱞᱮ ᱦᱟᱞᱮ ᱜᱮ ᱟᱛᱩ ᱨᱮᱱ ᱢᱟᱪᱮᱫ ᱜᱚᱢᱠᱮ, ᱚᱱᱟ ᱥᱟᱶᱛᱮ ᱜᱚᱰᱮᱛ ᱟᱭᱳ ᱵᱟᱵᱟ ᱵᱚᱸᱜᱟ ᱛᱟᱞᱟᱭᱮᱱ ᱛᱟᱞᱮᱭᱟᱠᱚ᱾ ᱟᱛᱩ ᱨᱮᱱ ᱢᱟᱨᱮ ᱫᱟᱲᱮ ᱦᱚᱲ ᱠᱚᱦᱚᱸ ᱠᱚ ᱵᱚᱸᱜᱟ ᱛᱟᱞᱟ ᱟᱠᱟᱱ ᱛᱟᱞᱮᱭᱟ, ᱥᱮ ᱡᱟᱦᱟᱸᱭ ᱜᱮ ᱟᱛᱩ ᱥᱳᱞᱳ ᱟᱱᱟ ᱫᱤᱠ ᱫᱤᱭᱮ ᱥᱟᱹᱜᱩᱱ ᱠᱟᱹᱢᱤ ᱦᱚᱨᱟ ᱨᱮᱠᱚ ᱞᱟᱦᱟᱜ ᱠᱟᱱ ᱛᱟᱞᱮᱭᱟ, ᱩᱱᱠᱩ ᱜᱮᱠᱚ ᱵᱚᱸᱜᱟ ᱛᱟᱞᱟᱜ ᱠᱟᱱ ᱛᱟᱞᱮᱭᱟ᱾ ᱛᱟᱦᱚᱞᱮ ᱜᱚᱢᱠᱮ, ᱱᱚᱣᱟ ᱜᱮ ᱟᱵᱮᱱ ᱴᱷᱮᱱ ᱱᱮᱦᱚᱨ ᱛᱟᱦᱮᱱ ᱠᱟᱱ ᱛᱟᱹᱞᱤᱧᱟ, ᱦᱚᱨ ᱫᱤᱥᱟᱹ ᱥᱮ ᱪᱮᱫ ᱠᱟᱹᱢᱤ ᱦᱚᱨᱟ ᱞᱮ ᱠᱚᱨᱟᱣ ᱞᱮᱠᱷᱟᱱ ᱱᱟᱯᱟᱭ ᱞᱮ ᱛᱟᱦᱮᱱᱟ? ᱟᱪᱪᱷᱟ, ᱴᱷᱤᱠ ᱟᱪᱷᱮ, ᱥᱟᱨᱦᱟᱣ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱱᱟᱯᱟᱭ ᱠᱚ ᱤᱭᱟᱹ ᱜᱮ, ᱯᱨᱚᱥᱱᱚ ᱠᱟᱱ ᱜᱮᱭᱟ᱾ ᱠᱟᱛᱷᱟ ᱦᱩᱭᱩᱜ ᱠᱟᱱᱟ ᱠᱚ, ᱟᱵᱚ ᱡᱟᱦᱟᱸ ᱠᱚ ᱡᱟᱦᱮᱨ ᱵᱚᱸᱜᱟ ᱢᱮᱱᱟᱜ ᱛᱟᱵᱚᱱ ᱫᱚ, ᱡᱟᱦᱮᱨ ᱨᱮᱱᱟᱜ ᱥᱮᱵᱟ ᱫᱮᱵᱟ ᱥᱟᱶᱛᱮ ᱥᱤᱢᱟᱹ ᱥᱟᱹᱲᱮ ᱵᱚᱸᱜᱟ ᱦᱚᱸᱠᱚ, ᱱᱩᱠᱩ ᱠᱚ ᱵᱚᱫᱷᱟᱜᱼᱟ᱾ ᱱᱩᱠᱩ ᱫᱚ ᱵᱟᱵᱚᱱ ᱥᱮᱵᱟ ᱠᱚᱣᱟ ᱛᱚ, ᱵᱚᱫᱷᱟᱣ ᱠᱚᱣᱟ ᱵᱚᱱ᱾ ᱟᱵᱚ ᱯᱩᱸᱰ ᱨᱚᱝ ᱨᱮ, ᱟᱨᱟᱜ ᱨᱚᱝ ᱨᱮ ᱵᱷᱟᱹᱜᱤ ᱵᱚᱸᱜᱟ ᱵᱚᱱ ᱵᱚᱫᱷᱟᱣ ᱠᱚᱣᱟ, ᱫᱮᱵᱟ ᱥᱮᱵᱟ ᱠᱚᱣᱟ, ᱟᱨ ᱦᱮᱸᱫᱮ ᱨᱚᱝ ᱨᱮ ᱥᱤᱢᱟᱹ ᱥᱟᱹᱲᱮ ᱨᱮ ᱵᱟᱹᱲᱤᱡ ᱵᱚᱸᱜᱟ ᱵᱚᱱ ᱥᱤᱢᱟᱹ ᱨᱮᱵᱚᱱ ᱚᱸᱰᱮ ᱵᱚᱱ ᱛᱚᱯᱟ ᱜᱤᱰᱤ ᱦᱚᱴᱚ ᱠᱟᱠᱚᱣᱟ᱾ ᱟᱯᱮᱭᱟᱜ ᱱᱚᱣᱟ ᱡᱟᱦᱮᱨ ᱛᱷᱟᱱ ᱨᱮ ᱵᱟᱹᱱᱩᱜ ᱠᱷᱟᱹᱛᱤᱨ ᱛᱮ ᱦᱩᱭ ᱫᱟᱲᱮᱭᱟᱜᱼᱟ ᱱᱚᱣᱟ ᱵᱚᱸᱜᱟ ᱵᱩᱨᱩ ᱟᱯᱮᱭᱟᱜ ᱵᱟᱝ ᱦᱩᱭᱩᱜ ᱠᱟᱱᱟ᱾ ᱟᱯᱮ ᱟᱹᱛᱩ ᱨᱮ ᱡᱟᱦᱮᱨ ᱟᱭᱳ ᱯᱨᱚᱛᱤᱥᱴᱷᱟᱭ ᱦᱩᱭᱩᱜ ᱛᱟᱯᱮᱭᱟ᱾ ᱱᱚᱣᱟ ᱫᱚ ᱡᱟᱦᱮᱨ ᱛᱷᱟᱱ ᱯᱨᱚᱛᱤᱥᱴᱷᱟ ᱛᱷᱟᱱ ᱛᱮᱜᱮ ᱟᱭᱳᱭ ᱯᱨᱚᱛᱤᱥᱴᱷᱟᱜᱼᱟ᱾ ᱟᱭᱳ ᱡᱩᱫᱤ ᱟᱹᱛᱩ ᱨᱮᱭ ᱛᱟᱦᱮᱸᱭᱮᱱᱟ, ᱡᱟᱦᱮᱨ ᱟᱭᱳᱭ ᱛᱟᱦᱮᱸᱭᱮᱱᱟ, ᱟᱹᱛᱩ ᱨᱮ ᱵᱟᱹᱲᱤᱡ ᱱᱚᱣᱟ ᱚᱨᱥᱚᱝ ᱩᱱᱤᱜᱮ ᱧᱮᱞ ᱫᱟᱨᱟᱢᱟ᱾ ᱚᱲᱟᱜ ᱨᱮ ᱡᱮᱢᱚᱱ ᱭᱩ ᱡᱩᱫᱤ ᱵᱟᱭ ᱛᱟᱦᱮᱸ ᱞᱮᱱᱠᱷᱟᱱ ᱚᱱᱟ ᱚᱲᱟᱜ ᱪᱤᱠᱟᱹᱜᱼᱟ? ᱜᱤᱫᱽᱨᱟᱹ ᱯᱤᱫᱽᱨᱟᱹ ᱚᱠᱚᱭ ᱧᱤᱫᱟᱹ ᱛᱮ ᱨᱩᱣᱟᱹᱜ ᱠᱟᱱᱟ, ᱚᱠᱚᱭ ᱧᱮᱞᱮᱭᱟ? ᱠᱩᱲᱤ ᱜᱤᱫᱽᱨᱟᱹ ᱰᱚᱢ ᱦᱟᱺᱰᱤᱜ ᱠᱟᱱᱟᱭ, ᱠᱚᱲᱟ ᱜᱤᱫᱽᱨᱟᱹ ᱦᱟᱹᱱᱤ ᱱᱟᱹᱭ ᱦᱟᱺᱰᱤ ᱯᱟᱹᱣᱨᱟᱹ ᱪᱮ ᱦᱟᱹᱱᱤ ᱱᱟᱹᱭ ᱟᱹᱜᱩᱭᱮᱫ ᱠᱚᱣᱟᱭ, ᱚᱠᱚᱭ ᱧᱮᱞᱟ? ᱭᱩᱭ ᱧᱮᱞᱟ᱾ ᱚᱱᱠᱟ ᱨᱮ ᱟᱹᱛᱩ ᱨᱮ ᱡᱟᱦᱮᱨ ᱮᱨᱟ, ᱚᱲᱟᱜ ᱨᱮ ᱵᱟᱵᱟ ᱨᱮᱱ ᱚᱲᱟᱜ ᱮᱨᱟ᱾ ᱵᱟᱵᱟᱭᱤᱡ ᱚᱲᱟᱜ ᱮᱨᱟ ᱭᱩ ᱵᱟᱭ ᱛᱟᱦᱮᱸ ᱞᱮᱱᱠᱷᱟᱱ ᱫᱚ ᱡᱮᱢᱚᱱ ᱟᱵᱚᱣᱟᱜ ᱚᱲᱟᱜ ᱵᱟᱝ ᱪᱟᱞᱟᱜᱼᱟ, ᱟᱹᱛᱩ ᱨᱮ ᱡᱟᱦᱮᱨ ᱮᱨᱟ ᱵᱟᱭ ᱛᱟᱦᱮᱸ ᱞᱮᱱᱠᱷᱟᱱ ᱫᱚ ᱡᱟᱦᱮᱨ ᱟᱭᱳᱣᱟᱜ ᱱᱚᱣᱟ ᱠᱟᱹᱢᱤ ᱦᱚᱨᱟ ᱵᱟᱝ ᱪᱟᱞᱟᱜᱼᱟ᱾ ᱱᱚᱜᱼᱚ ᱱᱟ ᱥᱟᱶ ᱥᱟᱶᱛᱮ ᱟᱵᱚ ᱡᱟᱦᱮᱨ ᱵᱚᱸᱜᱟ ᱨᱮ ᱯᱳᱭᱞᱳ ᱢᱟᱨᱟᱝ ᱵᱩᱨᱩ ᱥᱮ ᱟᱵᱚ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ ᱵᱚᱱ ᱵᱚᱫᱷᱟᱣ ᱠᱚᱣᱟ, ᱱᱩᱠᱩ ᱵᱚᱱ ᱵᱚᱸᱜᱟ ᱟᱠᱚᱣᱟ᱾ ᱟᱨ ᱥᱤᱢᱟᱹ ᱨᱮ ᱠᱩᱰᱟᱹᱢ ᱱᱟᱭᱠᱮ ᱞᱮᱸᱜᱟ ᱛᱤ ᱛᱮ ᱠᱩᱰᱟᱹᱢ ᱵᱚᱸᱜᱟᱭ ᱚᱱᱛᱮ ᱵᱚᱫᱷᱟᱣ ᱞᱮᱠᱷᱟᱱ ᱫᱚ ᱱᱩᱭ ᱪᱮᱫ ᱮ ᱢᱮᱛᱟ ᱠᱚᱣᱟ? ᱱᱩᱠᱩ ᱫᱚ ᱮᱠᱮᱱ ᱦᱟᱲᱟᱢ ᱦᱚᱲ ᱠᱚ ᱪᱟᱞᱟᱜᱼᱟ᱾ ᱨᱳᱦᱮᱫ ᱛᱮᱠᱚ ᱞᱟᱹᱭᱟ, ᱜᱤᱫᱽᱨᱟᱹ ᱦᱚᱲ ᱵᱟᱠᱚ ᱪᱟᱞᱟᱜᱼᱟ, ᱠᱩᱲᱤ ᱦᱚᱯᱚᱱ ᱢᱟ ᱵᱟᱝ ᱜᱮᱠᱚ ᱪᱟᱞᱟᱜ, ᱡᱟᱦᱮᱨ ᱛᱷᱟᱱ ᱨᱮᱜᱮ ᱠᱚ ᱛᱟᱦᱮᱱᱟ᱾ ᱚᱸᱰᱮ ᱩᱱᱤ ᱢᱮᱛᱟ ᱠᱚᱣᱟ ᱡᱮ ᱱᱚᱣᱟ ᱟᱹᱛᱩ ᱨᱮ ᱡᱮ ᱨᱳᱜᱽ ᱠᱚ ᱵᱤᱜᱷᱤᱱ ᱠᱚ, ᱞᱚᱭᱚᱢ ᱡᱟᱞᱚ, ᱡᱷᱟᱢᱯᱟ ᱡᱟᱞᱚ, ᱩᱭᱩᱝ ᱟᱠᱚ, ᱪᱩᱰᱩᱜ ᱟᱠᱚ, ᱞᱟᱜᱟ ᱜᱤᱰᱤ, ᱡᱷᱚᱲᱟ ᱜᱤᱰᱤ ᱠᱟᱠᱚᱣᱟᱢ᱾ ᱜᱤᱫᱽᱨᱟᱹ ᱠᱚ ᱯᱤᱫᱽᱨᱟᱹ ᱠᱚ ᱫᱮᱥ ᱨᱮ ᱫᱤᱥᱚᱢ ᱨᱮ ᱫᱟᱬᱟᱱᱟᱠᱚ, ᱵᱟᱹᱲᱤᱡ ᱚᱨᱥᱚᱝ ᱟᱹᱛᱩ ᱛᱮ ᱟᱞᱚᱢ ᱵᱚᱞᱚ ᱦᱚᱪᱚ, ᱟᱞᱚᱢ ᱥᱚᱞᱚ ᱦᱚᱪᱚᱣᱟᱜᱼᱟ᱾ ᱱᱚᱜᱼᱚ ᱱᱟ ᱨᱮ ᱩᱱᱤ ᱦᱮᱸᱫᱮ ᱛᱤ ᱥᱤᱢ ᱞᱮᱸᱜᱟ ᱛᱤ ᱛᱮ ᱯᱮᱴᱮᱨ ᱛᱚᱯᱟᱜ ᱠᱟᱛᱮ ᱩᱱᱤᱭᱟᱜ ᱢᱟᱭᱟᱢ ᱡᱚᱨᱚ ᱠᱟᱛᱮ ᱛᱟᱭᱚᱢ ᱫᱷᱟᱨᱮ ᱨᱮᱠᱚ ᱵᱚᱸᱜᱟᱭ ᱛᱮᱠᱚ ᱪᱟᱯᱟᱫ ᱜᱤᱰᱤ ᱠᱟᱭᱟ᱾ ᱱᱩᱭ ᱡᱚᱠᱷᱚᱱᱮ ᱛᱷᱤᱨ ᱞᱮᱱᱠᱷᱟᱱ ᱱᱚᱰᱮ ᱠᱚ ᱛᱚᱯᱟ ᱠᱟᱭᱟ ᱠᱚ ᱟᱨ ᱩᱱᱤ ᱚᱱᱟ ᱡᱟᱹᱱᱩᱢ ᱠᱚ ᱨᱟᱢᱯᱟ ᱦᱚᱴᱚ ᱟᱭᱟ᱾ ᱚᱱᱟᱨᱮ ᱱᱚᱣᱟ ᱪᱮᱫ ᱦᱩᱭᱩᱜ ᱠᱟᱱᱟ? ᱟᱵᱚ ᱴᱷᱟᱹᱠᱩᱨᱟᱜ ᱯᱮᱭᱟ ᱫᱟᱲᱮ ᱢᱮᱱᱟᱜᱼᱟ, ᱥᱤᱨᱡᱚᱱ ᱫᱟᱲᱮ, ᱯᱟᱞᱟᱣ ᱫᱟᱲᱮ, ᱱᱟᱥᱟᱣ ᱫᱟᱲᱮ᱾ ᱥᱤᱨᱡᱚᱱ ᱫᱟᱲᱮ ᱨᱮᱱᱟᱜ ᱵᱚᱸᱜᱟ ᱫᱚ ᱱᱟᱭᱠᱮ ᱵᱚᱸᱜᱟᱭᱟ, ᱟᱨ ᱱᱟᱥᱟᱣ ᱫᱟᱲᱮ ᱫᱚ, ᱥᱤᱨᱡᱚᱱ ᱫᱟᱲᱮ, ᱯᱟᱞᱟᱣ ᱫᱟᱲᱮ ᱨᱮᱱᱟᱜ ᱵᱚᱸᱜᱟ ᱫᱚ ᱱᱟᱭᱠᱮ ᱵᱚᱸᱜᱟᱭᱟ, ᱱᱟᱥᱟᱣ ᱫᱟᱲᱮ ᱫᱚ ᱠᱩᱰᱟᱹᱢ ᱱᱟᱭᱠᱮ ᱞᱮᱸᱜᱟ ᱛᱤ ᱛᱮ ᱚᱲᱟᱜ ᱠᱩᱰᱟᱹᱢ ᱨᱮᱭ ᱵᱚᱸᱜᱟᱭᱟ᱾ ᱠᱩᱰᱟᱹᱢ ᱨᱮ ᱪᱮᱫ ᱛᱟᱦᱮᱱᱟ? ᱚᱸᱡᱽᱨᱟ ᱛᱟᱦᱮᱱᱟ᱾ ᱦᱚᱲ ᱠᱚ ᱫᱟᱜ ᱥᱮᱡᱟᱠᱚ, ᱨᱟᱪᱟ ᱥᱮᱫᱟᱠᱚ, ᱛᱷᱩᱭᱟᱠᱚ ᱠᱩᱰᱟᱹᱢ ᱫᱷᱟᱨᱮ᱾ ᱥᱟᱢᱟᱝ ᱨᱮ ᱪᱮᱫ ᱛᱟᱦᱮᱱᱟ? ᱨᱟᱪᱟ ᱛᱟᱦᱮᱱᱟ, ᱯᱷᱟᱨᱪᱟ ᱛᱟᱦᱮᱱᱟ᱾ ᱱᱚᱰᱮ ᱱᱩᱭ ᱫᱚ ᱱᱟᱭᱠᱮ ᱵᱚᱸᱜᱟᱭᱟ, ᱱᱩᱭ ᱫᱚ ᱚᱱᱟ ᱵᱟᱭ ᱵᱚᱸᱜᱟᱭᱟ᱾ ᱛᱟᱦᱚᱞᱮ ᱠᱩᱰᱟᱹᱢ ᱨᱮᱱ ᱡᱟᱦᱟᱸᱭ ᱵᱚᱸᱜᱟ, ᱥᱟᱢᱟᱝ ᱨᱮᱱᱟᱜ ᱵᱚᱸᱜᱟ ᱡᱩᱫᱤ ᱟᱢ ᱵᱟᱢ ᱵᱚᱸᱜᱟᱭᱟ, ᱛᱟᱦᱚᱞᱮ ᱠᱩᱰᱟᱹᱢ ᱨᱮᱱᱟᱜ ᱵᱚᱸᱜᱟ ᱚᱠᱚᱭ ᱵᱚᱸᱜᱟᱭᱟ? ᱟᱯᱮ ᱦᱩᱭ ᱫᱟᱲᱮᱭᱟᱜᱼᱟ ᱱᱚᱣᱟ ᱱᱟᱲᱟ ᱯᱤᱲᱟᱹ ᱱᱚᱰᱮ ᱦᱮᱡ ᱟᱠᱟᱱᱟ᱾ ᱟᱵᱚᱣᱟᱜ ᱫᱷᱚᱨᱚᱢ ᱨᱮᱱᱟᱜ ᱢᱤᱫᱴᱟᱝ ᱵᱤᱥᱤᱥᱴᱚ ᱦᱩᱭᱩᱜ ᱠᱟᱱᱟ, ᱟᱵᱚ ᱱᱟᱥᱟᱣ ᱫᱟᱲᱮ ᱦᱚᱸᱵᱚᱱ ᱵᱚᱫᱷᱟᱣᱟ᱾ ᱛᱟᱦᱚᱞᱮ ᱢᱟᱨᱟᱝ ᱵᱟᱨᱮ ᱨᱩᱯ ᱨᱮ ᱢᱮᱱᱟᱭᱟ ᱥᱤᱨᱡᱚᱱ ᱫᱟᱲᱮ, ᱡᱟᱦᱮᱨ ᱮᱨᱟ ᱨᱩᱯ ᱨᱮ ᱢᱮᱱᱟᱭᱟ ᱯᱟᱞᱟᱣ ᱫᱟᱲᱮ᱾ ᱚᱱᱟ ᱥᱤᱨᱡᱚᱱᱮ ᱯᱟᱞᱟᱣ ᱮᱫᱟ, ᱡᱟᱦᱮᱨ ᱮᱨᱟ ᱫᱷᱚᱨᱚᱢ ᱠᱤᱱ ᱯᱟᱞᱟᱣ ᱮᱫᱟ, ᱢᱚᱬᱮ ᱠᱚ ᱛᱩᱨᱩᱭ ᱠᱚ ᱱᱚᱣᱟ ᱠᱚ ᱥᱟᱹᱦᱤ ᱡᱩᱦᱤᱭᱟᱜ ᱠᱟᱱᱟ᱾ ᱟᱨ ᱢᱩᱪᱟᱹᱫ ᱨᱮ ᱥᱤᱢᱟᱹ ᱥᱟᱹᱲᱮ ᱨᱩᱯ ᱨᱮ ᱰᱟᱹᱱ ᱡᱩᱜᱤᱱ ᱛᱤᱱᱟᱹᱜ ᱵᱟᱹᱲᱤᱡ ᱵᱚᱸᱜᱟ ᱚᱱᱛᱮ ᱠᱚ ᱵᱚᱫᱟᱜ ᱠᱟᱱᱟ᱾ ᱱᱚᱣᱟ ᱠᱟᱱᱟ ᱟᱵᱚᱣᱟᱜ ᱱᱚᱣᱟ ᱤᱭᱟᱹ ᱨᱮᱱᱟᱜ, ᱥᱳᱥᱟᱭᱴᱤ ᱨᱮᱱᱟᱜ, ᱥᱚᱢᱟᱡᱽ ᱨᱮᱱᱟᱜ, ᱥᱟᱱᱛᱟᱲ ᱥᱟᱹᱨᱤ ᱫᱷᱚᱨᱚᱢ ᱨᱮᱱᱟᱜ ᱱᱚᱣᱟ ᱥᱮᱨᱣᱟ ᱠᱟᱱᱟ᱾ ᱱᱚᱣᱟ ᱫᱤᱥᱚᱢ ᱨᱮ ᱱᱚᱣᱟ ᱵᱚᱱ ᱪᱚᱞ ᱞᱮᱠᱷᱟᱱ ᱟᱵᱚ ᱟᱥᱚᱜ ᱠᱟᱱᱟ ᱱᱚᱣᱟ ᱚᱪᱚᱜᱚᱜᱼᱟ᱾ ᱡᱚᱠᱷᱚᱱ ᱟᱵᱚ ᱱᱚᱣᱟ ᱵᱚᱱ ᱡᱟᱦᱮᱨ ᱵᱚᱱ ᱵᱚᱸᱜᱟᱭᱟᱵᱚᱱ, ᱡᱟᱦᱮᱨ ᱛᱷᱟᱱ ᱨᱮ ᱯᱨᱚᱛᱤᱥᱴᱷᱟ ᱠᱟᱛᱮ ᱡᱟᱦᱟᱸ ᱥᱟᱹᱜᱩᱱ ᱴᱷᱮᱱᱟᱜ ᱫᱟᱜ ᱵᱚᱱ ᱟᱹᱜᱩᱭᱟ, ᱱᱚᱣᱟ ᱫᱟᱜ ᱨᱮᱱᱟᱜ ᱯᱨᱚᱪᱩᱨ ᱯᱟᱣᱟᱨ ᱢᱮᱱᱟᱜᱼᱟ᱾ ᱱᱚᱣᱟ ᱫᱟᱜ ᱛᱟᱦᱮᱸ ᱞᱮᱱᱠᱷᱟᱱ ᱫᱚ ᱡᱩᱫᱤ ᱵᱟᱹᱲᱤᱡ ᱚᱨᱥᱚᱝ ᱛᱟᱦᱮᱱ ᱠᱷᱟᱱ ᱚᱱᱟ ᱛᱮᱜᱮ ᱢᱩᱪᱟᱹᱫᱚᱜᱼᱟ᱾ ᱡᱩᱫᱤ ᱚᱱᱟ ᱛᱮ ᱵᱟᱝ ᱢᱩᱪᱟᱹᱫᱚᱜ ᱠᱷᱟᱱ ᱛᱟᱦᱚᱞᱮ ᱰᱟᱠᱛᱟᱨ ᱨᱟᱱᱟᱜ ᱦᱩᱭᱩᱜᱼᱟ᱾ ᱡᱮᱢᱚᱱ ᱟᱞᱚ ᱢᱮᱱᱟᱜᱼᱟ, ᱧᱩᱛ ᱢᱮᱱᱟᱜᱼᱟ, ᱧᱩᱛ ᱫᱚ ᱡᱩᱞ ᱵᱟᱝ ᱦᱩᱭᱩᱜᱼᱟ, ᱟᱡ ᱛᱮᱜᱮ ᱟᱞᱚ ᱤᱬᱤᱡ ᱞᱮᱱᱠᱷᱟᱱ ᱧᱩᱛ ᱡᱩᱞᱩᱜᱼᱟ᱾ ᱛᱟᱭ ᱛᱚ? ᱧᱩᱛ ᱠᱤᱵᱚᱱ ᱡᱩᱞᱟ? ᱟᱞᱚ ᱫᱚ ᱡᱩᱞᱮᱭᱟ᱾ ᱟᱞᱚ ᱡᱩᱫᱤ ᱵᱟᱯᱮ ᱡᱩᱞ ᱞᱮᱠᱷᱟᱱ ᱧᱩᱛ ᱛᱚ ᱨᱩᱯ ᱜᱮᱭᱟᱭ ᱛᱚ ᱵᱚᱴᱷᱮ᱾ ᱟᱞᱚ ᱫᱚ ᱦᱩᱭᱩᱜ ᱠᱟᱱᱟ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱡᱟᱦᱮᱨ ᱛᱷᱟᱱ ᱦᱩᱭᱩᱜ ᱠᱟᱱᱟ ᱟᱞᱚ᱾ ᱛᱟᱦᱞᱮ ᱚᱱᱟ ᱟᱯᱚ ᱡᱩᱞ ᱞᱮᱠᱷᱟᱱ ᱜᱮ ᱟᱨ ᱡᱩᱞ ᱫᱚ ᱚᱴᱳᱢᱮᱴᱤᱠ᱾ ᱟᱥᱚᱜ ᱠᱟᱹᱱᱟᱹᱧ ᱱᱚᱣᱟ ᱠᱟᱛᱷᱟ ᱵᱚᱱ ᱢᱩᱪᱟᱹᱫ ᱠᱮᱫᱟ᱾ ᱡᱚᱦᱟᱨ ᱜᱚᱸᱥᱟᱭ ᱢᱟᱨᱟᱝ᱾ ᱟᱪᱪᱷᱟ, ᱟᱹᱰᱤ ᱢᱚᱡᱽ ᱠᱩᱠᱞᱤ ᱫᱚᱦᱚ ᱠᱟᱫᱟ ᱚᱵᱷᱤᱥᱮᱠ ᱵᱟᱹᱵᱩ, ᱱᱤᱥᱪᱚᱭ ᱵᱩᱡᱽ ᱧᱟᱢ ᱠᱟᱫᱟ᱾